ᱠᱚᱜᱮ ᱢᱩᱨᱢᱩ ᱜᱳᱥᱴᱤ ᱚᱯᱷᱤᱥᱤᱭᱟᱞ ᱯᱟᱦᱴᱟ ᱥᱮᱫ ᱠᱷᱚᱱ ᱜᱚᱱᱚᱛᱚᱱᱛᱨᱚ ᱫᱤᱵᱚᱥ ᱨᱮᱭᱟᱜ ᱟᱹᱰᱤ ᱟᱹᱰᱤ ᱥᱩᱵᱷᱠᱟᱢᱱᱟᱭ᱾ ᱛᱚ ᱱᱟᱦᱟᱜ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ ᱢᱩᱨᱢᱩ ᱜᱳᱥᱴᱤ ᱨᱮ ᱟᱨ ᱢᱤᱫ ᱴᱨᱮᱰᱤᱥᱚᱱᱟᱞ ᱥᱮᱨᱮᱧ ᱨᱮᱭᱟᱜ ᱢᱤᱫ ᱠᱟᱞᱮᱠᱥᱚᱱ ᱵᱷᱤᱰᱤᱭᱳ ᱨᱮ᱾ ᱛᱚ ᱱᱟᱦᱟᱜ ᱛᱮᱦᱮᱧᱟᱜ ᱵᱷᱤᱰᱤᱭᱳ ᱨᱮᱦᱚᱸ ᱟᱯᱮ ᱡᱚᱛᱚ ᱠᱚ ᱞᱟᱹᱜᱤᱫ ᱚᱱᱠᱟ ᱡᱚᱵᱚᱨᱫᱚᱥᱛ ᱥᱟᱱᱛᱷᱟᱞᱤ ᱴᱨᱮᱰᱤᱥᱚᱱᱟᱞ ᱨᱮᱭᱟᱜ ᱢᱤᱫ ᱠᱟᱞᱮᱠᱥᱚᱱ ᱟᱹᱜᱩ ᱠᱟᱛᱮ ᱤᱧ ᱦᱮᱡ ᱥᱮᱴᱮᱨ ᱠᱟᱱᱟ, ᱡᱟᱦᱟᱸ ᱫᱚ ᱟᱯᱮ ᱱᱤᱦᱟᱹᱛ ᱯᱮ ᱠᱩᱥᱤᱭᱟᱜᱼᱟ᱾ ᱛᱚ ᱡᱟᱹᱥᱛᱤ ᱵᱟᱝ ᱜᱷᱟᱹᱲᱤ ᱠᱟᱛᱮ ᱫᱮᱞᱟ ᱛᱮᱦᱮᱧᱟᱜ ᱵᱷᱤᱰᱤᱭᱳ ᱵᱚ ᱮᱦᱚᱵ ᱞᱮᱜᱮ ᱟᱨ ᱚᱱᱟ ᱥᱮᱨᱮᱧ ᱠᱚᱧ ᱟᱸᱡᱚᱢ ᱦᱚᱪᱚ ᱯᱮᱭᱟ᱾ ᱛᱚ ᱫᱮᱞᱟ ᱵᱷᱤᱰᱤᱭᱳ ᱵᱚ᱾ ᱟᱯᱮ ᱟᱹᱛᱩ ᱨᱮ ᱢᱟ ᱥᱟᱸᱜᱮ ᱰᱟᱺᱜᱩᱣᱟᱹ ᱠᱩᱲᱤ ᱴᱟᱺᱜᱤ ᱯᱟᱨᱣᱟ ᱞᱮᱠᱟ ᱵᱩᱨᱩ ᱵᱩᱨᱩ᱾ ᱮ ᱢᱟᱹᱭ ᱫᱤᱥᱟᱹ ᱡᱚᱝ ᱯᱮ, ᱮ ᱢᱟᱹᱭ ᱫᱤᱥᱚᱢ ᱡᱚᱝ ᱯᱮ, ᱦᱟᱨᱟ ᱛᱚᱨᱟ ᱡᱩᱣᱟᱹᱱ ᱵᱮᱲᱟ ᱨᱮᱜᱮ᱾ ᱮ ᱢᱟᱹᱭ ᱫᱤᱥᱟᱹ ᱡᱚᱝ ᱯᱮ, ᱮ ᱢᱟᱹᱭ ᱫᱤᱥᱚᱢ ᱡᱚᱝ ᱯᱮ, ᱦᱟᱨᱟ ᱛᱚᱨᱟ ᱡᱩᱣᱟᱹᱱ ᱵᱮᱲᱟ ᱨᱮᱜᱮ᱾ ᱜᱤᱨᱟᱹᱭ ᱟᱹᱛᱩ ᱠᱚᱲᱟ ᱟᱹᱰᱤ ᱯᱮ ᱰᱮᱝᱜᱚᱨᱟ, ᱟᱞᱮ ᱟᱹᱛᱩ ᱫᱤᱱ ᱦᱤᱞᱳᱜ ᱯᱮ ᱦᱤᱡᱩᱜ᱾ ᱫᱟᱫᱟ ᱡᱩᱣᱟᱹᱱ ᱵᱮᱲᱟ ᱨᱮ ᱯᱟᱞᱮᱱ ᱫᱩᱞᱟᱹᱲ ᱨᱮᱸᱜᱮᱡ ᱛᱮ, ᱨᱤᱪᱤ ᱯᱟᱪᱷᱟᱲ ᱞᱮᱠᱟ ᱱᱚᱡᱚᱨ᱾ ᱛᱚ ᱱᱚᱣᱟ ᱥᱮᱨᱮᱧ ᱜᱮ ᱥᱟᱯᱲᱟᱣ ᱠᱟᱜᱼᱟ ᱥᱟᱸᱜᱮ ᱯᱟᱧᱪᱷᱚᱞ ᱯᱨᱚᱰᱟᱠᱥᱚᱱ ᱭᱩᱴᱩᱵᱽ ᱪᱮᱱᱮᱞ ᱟᱨ ᱱᱚᱣᱟ ᱨᱮ ᱟᱹᱰᱤ ᱡᱚᱵᱚᱨᱫᱚᱥᱛ ᱞᱤᱨᱤᱠᱥ ᱠᱤᱱ ᱚᱞ ᱟᱠᱟᱫᱼᱟ ᱠᱮᱥᱚᱨᱮᱱ ᱜᱚᱢᱠᱮ ᱛᱟᱹᱠᱤᱱ᱾ ᱛᱚ ᱱᱟᱦᱟᱜ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ, ᱱᱤᱪᱮ ᱰᱤᱥᱠᱨᱤᱯᱥᱚᱱ ᱵᱚᱠᱥ ᱨᱮ ᱞᱤᱝᱠ ᱯᱮ ᱧᱟᱢᱟ᱾ ᱛᱚ ᱥᱮᱨᱮᱧ ᱚᱠᱟ ᱞᱮᱠᱟ ᱯᱮ ᱠᱩᱥᱤᱭᱟᱜᱼᱟ ᱠᱚᱢᱮᱱᱴ ᱥᱮᱠᱥᱚᱱ ᱨᱮ ᱚᱞ ᱛᱟᱵᱚᱱ ᱯᱮ᱾ ᱛᱚ ᱛᱮᱦᱮᱧ ᱟᱵᱚᱣᱟᱜ ᱜᱤᱱᱛᱤ ᱢᱟᱲᱟᱝ ᱥᱮᱱ ᱵᱚ ᱵᱟᱲᱦᱟᱣ ᱞᱮᱜᱮ ᱟᱨ ᱵᱚ ᱟᱸᱡᱚᱢ ᱞᱮᱜᱮ ᱢᱟᱲᱟᱝ ᱥᱮᱱᱟᱜ ᱥᱮᱨᱮᱧ᱾ ᱮᱠ ᱨᱮ ᱮᱠᱞᱟ ᱦᱚᱯᱚᱱ ᱢᱤᱨᱩ ᱨᱮ, ᱫᱩᱭ ᱨᱮ ᱫᱩᱞᱟᱹᱲ ᱛᱮᱠᱚ ᱦᱟᱨᱟ ᱞᱮᱫ ᱢᱮ᱾ ᱛᱤᱱ ᱨᱮ ᱛᱤᱱᱟᱹᱜ ᱞᱚᱜᱚᱱ ᱮᱢ ᱦᱟᱨᱟ ᱵᱩᱨᱩᱭᱮᱱ, ᱪᱟᱨ ᱨᱮ ᱪᱟᱞᱟᱠ ᱠᱟᱛᱷᱟ ᱨᱚᱲ ᱢᱮ ᱪᱮᱫ ᱠᱮᱫ᱾ ᱢᱟᱥᱮ ᱛᱤᱱ ᱨᱮ ᱛᱤᱱᱟᱹᱜ ᱞᱚᱜᱚᱱ ᱮᱢ ᱦᱟᱨᱟ ᱵᱩᱨᱩᱭᱮᱱ, ᱪᱟᱨ ᱨᱮ ᱪᱟᱞᱟᱠ ᱠᱟᱛᱷᱟ ᱨᱚᱲ ᱢᱮ ᱪᱮᱫ ᱠᱮᱫ᱾ ᱮᱠ ᱨᱮ ᱮᱠᱞᱟ ᱨᱮᱦᱚᱸᱧ ᱫᱟᱫᱟ ᱨᱮ, ᱫᱩᱭ ᱨᱮ ᱫᱩᱞᱟᱹᱲ ᱛᱮᱠᱚ ᱦᱟᱨᱟ ᱞᱮᱫᱮ᱾ ᱛᱤᱱ ᱨᱮ ᱛᱤᱱᱟᱹᱜ ᱞᱚᱜᱚᱱᱤᱧ ᱦᱟᱨᱟ ᱵᱩᱨᱩᱭᱮᱱ, ᱪᱟᱨ ᱨᱮ ᱪᱟᱠᱷᱟ ᱞᱮᱠᱟᱢ ᱵᱤᱰᱟᱹᱣᱤᱧ ᱠᱟᱱ᱾ ᱛᱤᱱ ᱨᱮ ᱛᱤᱱᱟᱹᱜ ᱞᱚᱜᱚᱱᱤᱧ ᱦᱟᱨᱟ ᱵᱩᱨᱩᱭᱮᱱ, ᱪᱟᱨ ᱨᱮ ᱪᱟᱠᱷᱟ ᱞᱮᱠᱟᱢ ᱵᱤᱰᱟᱹᱣᱤᱧ ᱠᱟᱱ᱾ ᱛᱚ ᱱᱚᱣᱟ ᱥᱮᱨᱮᱧ ᱠᱤᱱ ᱥᱟᱯᱲᱟᱣ ᱠᱟᱜᱼᱟ ᱫᱷᱟᱨᱢᱟ ᱵᱷᱟᱭ ᱭᱩᱴᱩᱵᱽ ᱪᱮᱱᱮᱞ ᱟᱨ ᱡᱟᱦᱟᱸ ᱫᱚ ᱱᱟᱦᱟᱜ ᱞᱤᱨᱤᱠᱥ ᱠᱤᱱ ᱮᱢ ᱟᱠᱟᱫᱼᱟ ᱥᱚᱝᱠᱚᱨ ᱦᱟᱸᱥᱫᱟ ᱜᱚᱢᱠᱮ ᱛᱟᱹᱠᱤᱱ, ᱪᱚ ᱠᱤ ᱟᱹᱰᱤ ᱯᱷᱮᱱᱴᱟᱥᱴᱤᱠ ᱦᱩᱭ ᱠᱟᱱᱟ᱾ ᱟᱨ ᱟᱯᱮ ᱪᱮᱫ ᱞᱮᱠᱟ ᱵᱩᱡᱷᱟᱹᱣ ᱠᱮᱫᱟ ᱠᱚᱢᱮᱱᱴ ᱥᱮᱠᱥᱚᱱ ᱨᱮ ᱚᱞ ᱛᱟᱵᱚᱱ ᱯᱮ᱾ ᱱᱚᱣᱟ ᱪᱮᱱᱮᱞ ᱨᱮᱭᱟᱜ ᱞᱤᱝᱠ ᱦᱚᱸ ᱰᱤᱥᱠᱨᱤᱯᱥᱚᱱ ᱵᱚᱠᱥ ᱨᱮᱯᱮ ᱧᱟᱢᱟ, ᱛᱚ ᱚᱱᱟ ᱪᱮᱱᱮᱞ ᱡᱟᱹᱨᱩᱲ ᱛᱮ ᱥᱟᱵᱥᱠᱨᱟᱭᱤᱵ ᱠᱟᱜ ᱛᱟᱵᱚᱱ ᱯᱮ᱾ ᱫᱮᱞᱟ ᱵᱚ᱾ ᱛᱚ ᱱᱟᱦᱟᱜ ᱱᱚᱣᱟ ᱜᱷᱟᱹᱲᱤ ᱠᱟᱱ ᱟᱯᱮ ᱠᱚ ᱞᱟᱹᱜᱤᱫ ᱢᱤᱫᱴᱟᱝ ᱟᱯᱠᱟᱢᱤᱝ ᱥᱟᱱᱛᱷᱟᱞᱤ ᱥᱴᱩᱰᱤᱭᱳ ᱵᱷᱟᱨᱡᱚᱱ ᱨᱮ ᱟᱯᱰᱮᱴ ᱟᱹᱜᱩ ᱠᱟᱛᱮᱧ ᱦᱮᱡ ᱟᱠᱟᱱᱟ, ᱡᱟᱦᱟᱸ ᱫᱚ ᱥᱮᱨᱮᱧ ᱨᱮᱭᱟᱜ ᱧᱩᱛᱩᱢ ᱦᱩᱭᱩᱜ ᱠᱟᱱᱟ ᱤᱧ ᱫᱚ ᱜᱟᱛᱮ ᱥᱤᱝᱜᱮᱞ ᱞᱟᱜᱽᱲᱮ ᱮᱱᱮᱡ, ᱡᱟᱦᱟᱸ ᱫᱚᱠᱤᱱ ᱥᱟᱯᱲᱟᱣ ᱠᱟᱜᱼᱟ ᱢᱚᱱᱩ ᱢᱩᱨᱢᱩ ᱫᱟ ᱛᱟᱹᱠᱤᱱ᱾ ᱤᱧ ᱢᱟ ᱜᱟᱛᱮ ᱥᱤᱸᱜᱟᱹᱲ ᱞᱟᱜᱽᱲᱮ ᱮᱱᱮᱡ ᱟᱠᱷᱲᱟ ᱛᱟᱞᱟᱨᱮ᱾ ᱢᱤᱨᱟᱹᱧ ᱨᱟᱹᱥᱤ ᱟᱹᱛᱩ ᱥᱟᱸᱜᱮ ᱜᱟᱛᱮ ᱠᱩᱲᱤ ᱜᱟᱫᱮᱞ ᱨᱮ᱾ ᱢᱤᱨᱟᱹᱧ ᱨᱟᱹᱥᱤ ᱟᱹᱛᱩ ᱥᱟᱸᱜᱮ ᱜᱟᱛᱮ ᱠᱩᱲᱤ ᱜᱟᱫᱮᱞ ᱨᱮ᱾ ᱛᱚ ᱤᱧ ᱟᱥᱚᱜ ᱠᱟᱹᱱᱟᱹᱧ ᱟᱯᱮ ᱡᱚᱛᱚ ᱠᱚ ᱱᱚᱣᱟ ᱥᱮᱨᱮᱧ ᱨᱮᱭᱟᱜ ᱛᱟᱺᱜᱤ ᱛᱟᱲᱟᱜ ᱨᱮᱯᱮ ᱛᱟᱦᱮᱱᱟ ᱢᱮᱱᱛᱮ᱾ ᱛᱚ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱛᱚ ᱫᱮᱞᱟ ᱵᱟᱲᱟ ᱚᱱᱟ ᱢᱟᱲᱟᱝ ᱥᱮᱱᱟᱜ ᱥᱮᱨᱮᱧ᱾ ᱦᱟᱭ ᱦᱟᱭ ᱨᱮ ᱦᱟᱭ ᱨᱮ ᱜᱚᱲᱚᱢ, ᱦᱟᱭ ᱦᱟᱭ ᱨᱮ ᱦᱟᱭ, ᱦᱟᱭ ᱦᱟᱭ ᱨᱮ ᱦᱟᱭ ᱨᱮ ᱜᱚᱲᱚᱢ, ᱦᱟᱭ ᱦᱟᱭ ᱨᱮ ᱦᱟᱭ᱾ ᱫᱷᱟᱠ ᱫᱷᱟᱠ ᱦᱤᱞᱟᱹᱜ ᱤᱧᱟᱹᱜ ᱠᱚᱲᱟᱢ, ᱥᱩᱨᱛᱮ ᱡᱚᱠᱷᱚᱱ ᱟᱢᱮᱢ ᱛᱟᱲᱟᱢ᱾ ᱫᱷᱟᱠ ᱫᱷᱟᱠ ᱦᱤᱞᱟᱹᱜ ᱤᱧᱟᱹᱜ ᱠᱚᱲᱟᱢ, ᱥᱩᱨᱛᱮ ᱡᱚᱠᱷᱚᱱ ᱟᱢᱮᱢ ᱛᱟᱲᱟᱢ᱾ ᱦᱟᱭ ᱦᱟᱭ ᱨᱮ ᱦᱟᱭ ᱨᱮ ᱜᱚᱲᱚᱢ, ᱦᱟᱭ ᱦᱟᱭ ᱨᱮ ᱦᱟᱭ, ᱦᱟᱭ ᱦᱟᱭ ᱨᱮ ᱦᱟᱭ ᱨᱮ ᱜᱚᱲᱚᱢ, ᱦᱟᱭ ᱦᱟᱭ ᱨᱮ ᱦᱟᱭ᱾ ᱟᱹᱰᱤ ᱜᱮ ᱯᱷᱮᱱᱴᱟᱥᱴᱤᱠ, ᱢᱚᱛᱞᱚᱵ ᱱᱚᱣᱟ ᱨᱮ ᱱᱟᱦᱟᱜ ᱠᱤᱱ ᱥᱮᱨᱮᱧ ᱟᱠᱟᱫ ᱵᱟᱲᱟᱭ ᱜᱮᱭᱟ ᱵᱟᱹᱨᱤᱭᱟᱹᱞ ᱟᱨ ᱠᱤᱱ ᱥᱟᱶ ᱟᱨ ᱡᱟᱦᱟᱸ ᱫᱚ ᱱᱟᱦᱟᱜ ᱞᱤᱨᱤᱠᱥ ᱦᱚᱸ ᱵᱟᱹᱨᱤᱭᱟᱹᱞ ᱦᱮᱢᱵᱨᱚᱢ ᱜᱚᱢᱠᱮ ᱛᱟᱹᱠᱤᱱ ᱟᱹᱠᱤᱱ ᱠᱤᱱ ᱚᱞ ᱟᱠᱟᱫᱼᱟ, ᱡᱚ ᱠᱤ ᱟᱹᱰᱤ ᱡᱚᱵᱚᱨᱫᱚᱥᱛ ᱟᱨ ᱯᱷᱮᱱᱴᱟᱥᱴᱤᱠ ᱦᱩᱭ ᱟᱠᱟᱱᱟ᱾ ᱟᱨ ᱱᱟᱦᱟᱜ ᱱᱚᱣᱟ ᱥᱮᱨᱮᱧ ᱟᱵᱚ ᱵᱚᱱ ᱧᱟᱢ ᱫᱟᱲᱮᱭᱟᱜᱼᱟ BCC audio YouTube channel ᱨᱮ᱾ ᱛᱚ ᱞᱟᱛᱟᱨ ᱰᱤᱥᱠᱨᱤᱯᱥᱚᱱ ᱨᱮ ᱞᱤᱝᱠ ᱛᱟᱦᱮᱱᱟ, ᱟᱯᱮ ᱚᱸᱰᱮ ᱠᱷᱚᱱ ᱪᱟᱞᱟᱣ ᱠᱟᱛᱮ ᱱᱚᱣᱟ ᱥᱮᱨᱮᱧ ᱯᱮ ᱪᱮᱠ ᱟᱣᱩᱴ ᱫᱟᱲᱮᱭᱟᱜᱼᱟ᱾ ᱛᱚ ᱠᱚᱢᱮᱱᱴ ᱥᱮᱠᱥᱚᱱ ᱨᱮ ᱚᱞ ᱢᱮ, ᱟᱞᱚ ᱯᱮ ᱦᱤᱲᱤᱧ ᱥᱮ ᱚᱠᱟ ᱞᱮᱠᱟ ᱵᱩᱡᱷᱟᱹᱣ ᱠᱮᱫᱟ᱾ ᱛᱚ ᱫᱮᱞᱟ ᱵᱟᱲᱟᱭ ᱱᱟ ᱢᱟᱲᱟᱝ ᱥᱮᱫ ᱥᱮᱨᱮᱧ ᱥᱮᱱ, ᱟᱨ ᱱᱚᱣᱟ ᱢᱤᱫ ᱜᱨᱩᱯ ᱥᱮᱨᱮᱧ ᱠᱟᱱᱟ, ᱛᱚ ᱟᱯᱮ ᱞᱟᱹᱭ ᱯᱮ ᱥᱮ ᱚᱠᱟ ᱞᱮᱠᱟ ᱦᱩᱭ ᱠᱟᱱᱟ ᱢᱮᱱᱛᱮ᱾ ᱫᱤᱥᱚᱢ ᱫᱤᱥᱚᱢ ᱠᱷᱚᱱᱟᱜ ᱫᱩᱞᱟᱹᱲ ᱵᱟᱡᱟᱨ ᱫᱤᱥᱚᱢ ᱠᱷᱚᱱᱟᱜ ᱫᱩᱞᱟᱹᱲ ᱟᱯᱮ ᱫᱤᱥᱚᱢ ᱥᱟᱹᱨᱤ ᱫᱩᱞᱟᱹᱲ ᱟᱹᱰᱤ ᱜᱮ ᱡᱤᱭᱟᱹᱲᱟ᱾ ᱟᱯᱮ ᱫᱤᱥᱚᱢ ᱥᱟᱹᱨᱤ ᱫᱩᱞᱟᱹᱲ ᱟᱹᱰᱤ ᱜᱮ ᱡᱤᱭᱟᱹᱲᱟ᱾ ᱛᱚ ᱱᱟᱦᱟᱜ ᱱᱚᱣᱟ ᱥᱮᱨᱮᱧ ᱟᱵᱚ ᱠᱚ ᱞᱟᱹᱜᱤᱫ ᱠᱤᱱ ᱥᱟᱯᱲᱟᱣ ᱟᱠᱟᱫᱼᱟ ᱜᱟᱛᱮ ᱚᱰᱤᱭᱳ, ᱟᱨ ᱡᱟᱦᱟᱸ ᱫᱚᱠᱤᱱ ᱚᱞ ᱟᱠᱟᱫᱼᱟ ᱥᱩᱨᱮ ᱢᱟᱨᱰᱤ ᱜᱚᱢᱠᱮ ᱛᱟᱹᱠᱤᱱ, ᱟᱨ ᱱᱟᱦᱟᱜ ᱱᱚᱣᱟ ᱨᱮᱠᱚ ᱥᱮᱨᱮᱧ ᱟᱠᱟᱫᱼᱟ ᱠᱩᱥᱟᱞ, ᱥᱩᱨᱮ, ᱯᱷᱩᱞᱳ ᱟᱨ ᱥᱟᱶᱛᱮ ᱢᱮᱱᱟᱭᱟ ᱥᱟᱨᱤᱛᱟ, ᱡᱚ ᱠᱤ ᱟᱹᱰᱤ ᱯᱷᱮᱱᱴᱟᱥᱴᱤᱠ ᱦᱩᱭ ᱠᱟᱱᱟ᱾ ᱟᱨ ᱟᱥᱚᱜ ᱠᱟᱹᱱᱟᱹᱧ ᱥᱮ ᱟᱯᱮ ᱡᱚᱛᱚ ᱦᱚᱲ ᱯᱮ ᱠᱩᱥᱤᱭᱟᱜᱼᱟ ᱢᱮᱱᱛᱮ᱾ ᱛᱚ ᱫᱮᱞᱟ ᱵᱟᱰᱟᱭ ᱞᱟᱝ ᱢᱟᱲᱟᱝ ᱥᱮᱱᱟᱜ ᱥᱮᱨᱮᱧ ᱥᱮᱱ᱾ ᱛᱚ ᱱᱚᱣᱟ ᱱᱟᱦᱟᱜ ᱥᱮᱨᱮᱧ ᱨᱮᱭᱟᱜ ᱧᱩᱛᱩᱢ ᱦᱩᱭᱩᱜ ᱠᱟᱱᱟ ᱨᱟᱭᱵᱟᱨ ᱵᱟᱯᱞᱟ ᱱᱤᱛᱚᱜ ᱢᱟ ᱞᱚᱴᱮᱱᱟ, ᱞᱚᱵ ᱢᱮᱨᱮᱡᱽ ᱦᱟᱭᱞᱟᱭᱤᱴ ᱮᱱᱟ᱾ ᱮ ᱢᱟᱹᱭ ᱟᱞᱚᱢ ᱛᱟᱺᱜᱤ ᱠᱚᱣᱟ ᱪᱟᱹᱠᱨᱤ ᱠᱚᱲᱟ, ᱵᱩᱰᱷᱤ ᱜᱟᱹᱭ ᱞᱮᱠᱟ ᱵᱟᱠᱷᱟᱱ ᱦᱚᱨᱦᱚᱭᱟᱢ ᱜᱚᱲᱟ᱾ ᱮ ᱢᱟᱹᱭ ᱟᱞᱚᱢ ᱛᱟᱺᱜᱤ ᱠᱚᱣᱟ ᱪᱟᱹᱠᱨᱤ ᱠᱚᱲᱟ, ᱵᱩᱰᱷᱤ ᱜᱟᱹᱭ ᱞᱮᱠᱟ ᱵᱟᱠᱷᱟᱱ ᱦᱚᱨᱦᱚᱭᱟᱢ ᱜᱚᱲᱟ᱾ ᱥᱟᱸᱜᱟᱛ ᱥᱟᱹᱜᱟᱹᱭ ᱯᱮᱲᱟ ᱠᱚ, ᱦᱟᱺᱰᱤ ᱵᱷᱟᱹᱴᱤ ᱠᱚᱲᱟ ᱠᱚ, ᱰᱟᱭᱱᱟ ᱢᱟᱞᱮ ᱠᱟᱠᱚ ᱤᱭᱩᱡᱽ ᱢᱮᱭᱟ, ᱛᱚᱯᱟᱜ ᱪᱚᱯᱚᱞ ᱞᱮᱠᱟ ᱠᱚ ᱵᱟᱹᱜᱤᱭᱟ᱾ ᱛᱚ ᱱᱚᱣᱟ ᱥᱮᱨᱮᱧ ᱱᱟᱦᱟᱜ ᱠᱤᱱ ᱜᱟᱜ ᱜᱟᱵᱟᱱ ᱟᱠᱟᱫᱼᱟ ᱵᱤᱫᱩ ᱢᱩᱨᱢᱩ ᱜᱚᱢᱠᱮ ᱛᱟᱹᱠᱤᱱ, ᱟᱨ ᱡᱟᱦᱟᱸ ᱫᱚ ᱨᱟᱦᱟ ᱟᱲᱟᱝ ᱠᱤᱱ ᱮᱢ ᱟᱠᱟᱫᱼᱟ ᱠᱨᱤᱥᱱᱟ ᱦᱟᱸᱥᱫᱟ ᱜᱚᱢᱠᱮ ᱛᱟᱹᱠᱤᱱ᱾ ᱟᱹᱰᱤ ᱯᱷᱮᱱᱴᱟᱥᱴᱤᱠ ᱦᱩᱭ ᱠᱟᱱᱟ᱾ ᱟᱨ ᱱᱚᱣᱟ ᱥᱮᱨᱮᱧ ᱱᱟᱦᱟᱜ ᱟᱵᱚ ᱵᱚᱱ ᱧᱟᱢ ᱫᱟᱲᱮᱭᱟᱜᱼᱟ ᱢᱟᱹᱛᱠᱟᱹ ᱢᱩᱨᱢᱩ ᱤᱭᱩᱴᱩᱵᱽ ᱪᱮᱱᱮᱞ ᱨᱮ᱾ ᱛᱚ ᱟᱥᱚᱜ ᱠᱟᱹᱱᱟᱹᱧ ᱟᱯᱮ ᱯᱮ ᱠᱩᱥᱤᱭᱟᱜᱼᱟ ᱢᱮᱱᱛᱮ᱾ ᱛᱚ ᱫᱮᱞᱟ ᱵᱟᱰᱟᱭ ᱞᱟᱝ ᱟᱵᱚᱣᱟᱜ ᱟᱹᱠᱷᱨᱤ ᱟᱨ ᱢᱩᱪᱟᱹᱫ ᱥᱮᱨᱮᱧ᱾ ᱵᱚᱲᱚ ᱯᱟᱛᱟ ᱨᱮ ᱯᱩᱭᱞᱩ ᱜᱮ ᱛᱮᱞᱮ ᱢᱮ ᱟᱲᱮ ᱨᱮ ᱯᱩᱭᱞᱩ ᱨᱚᱯᱚᱲ᱾ ᱵᱟᱠᱟ ᱵᱚᱲᱚ ᱯᱟᱛᱟ ᱨᱮ ᱯᱩᱭᱞᱩ ᱜᱮ ᱛᱮᱞᱮ ᱢᱮ ᱟᱲᱮ ᱨᱮ ᱯᱩᱭᱞᱩ ᱨᱚᱯᱚᱲ᱾ ᱤᱧ ᱫᱚ ᱜᱟᱛᱮ ᱜᱚᱧ ᱨᱤᱡᱷᱟᱹᱣ ᱞᱮᱱᱟ ᱟᱢᱟᱜ ᱥᱤᱵᱤᱞ ᱨᱚᱲ ᱛᱮ᱾ ᱛᱚ ᱱᱚᱣᱟ ᱟᱵᱚ ᱠᱚ ᱞᱟᱹᱜᱤᱫ ᱜᱮ ᱥᱟᱯᱲᱟᱣ ᱠᱟᱜᱼᱟ ᱵᱤᱫᱨᱟᱱ ᱵᱷᱟᱣᱟᱨ ᱤᱭᱩᱴᱩᱵᱽ ᱪᱮᱱᱮᱞ᱾ ᱛᱚ ᱡᱟᱹᱨᱩᱲ ᱛᱮ ᱱᱟᱦᱟᱜ ᱱᱚᱣᱟ ᱪᱮᱱᱮᱞ ᱠᱚᱫᱚ ᱵᱚ ᱥᱟᱵᱥᱠᱨᱟᱭᱤᱵ ᱟᱨ ᱥᱟᱯᱳᱨᱴ ᱮᱢᱟ ᱠᱚ ᱯᱮ᱾ ᱦᱟᱭ ᱨᱮ ᱦᱟᱭ ᱨᱮ ᱜᱚᱲᱚᱢ, ᱦᱟᱭ ᱦᱟᱭ ᱨᱮ ᱦᱟᱭ᱾ ᱛᱚ ᱵᱟᱥ ᱭᱟᱨ, ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫᱟ᱾ ᱟᱨ ᱟᱥᱚᱜ ᱠᱟᱹᱱᱟᱹᱧ ᱟᱯᱮ ᱡᱩᱫᱤ ᱯᱮ ᱠᱩᱥᱤᱭᱟᱫᱟ ᱢᱮᱱᱛᱮ, ᱟᱨ ᱡᱩᱫᱤ ᱯᱮ ᱠᱩᱥᱤᱭᱟᱜ ᱠᱷᱟᱱ ᱱᱚᱣᱟ ᱵᱷᱤᱰᱤᱭᱳ ᱵᱟᱨᱟᱵᱟᱨ ᱞᱟᱭᱤᱠ ᱠᱟᱜ ᱯᱮ, ᱟᱨ ᱡᱩᱫᱤ ᱱᱚᱣᱟ ᱪᱮᱱᱮᱞ ᱯᱮ ᱱᱟᱣᱟ ᱜᱮᱭᱟ ᱯᱷᱟᱥᱴ ᱴᱟᱭᱤᱢ ᱧᱮᱞ ᱠᱟᱱᱟ, ᱵᱟᱨᱟᱵᱟᱨ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱟᱵᱚ ᱵᱚᱱ ᱧᱟᱯᱟᱢᱟ ᱟᱨ ᱢᱤᱫ ᱱᱚᱝᱠᱟ ᱜᱮ ᱡᱚᱵᱚᱨᱫᱚᱥ ᱵᱷᱤᱰᱤᱭᱳ ᱨᱮ᱾ ᱛᱚᱵ ᱛᱚᱠ ᱟᱹᱞᱤᱧ ᱜᱮ ᱵᱤᱫᱟᱹᱭ ᱮᱢᱟᱞᱤᱧ ᱯᱮ, ᱡᱚᱛᱚ ᱠᱚ ᱢᱩᱪᱟᱹᱫ ᱨᱮ ᱡᱚᱦᱟᱨ ᱟᱨ ᱵᱟᱭ ᱵᱟᱭ᱾